ᱭᱩᱯᱤ ᱨᱮ ᱫᱟᱨᱟᱭ ᱠᱟᱱ ᱥᱮᱨᱢᱟ ᱦᱩᱭᱩᱜ ᱞᱟᱹᱜᱤᱫ ᱵᱤᱫᱷᱟᱱ ᱥᱚᱵᱷᱟ ᱵᱟᱪᱷᱱᱟᱣ᱾ ᱯᱨᱤᱭᱟᱝᱠᱟ ᱜᱟᱱᱫᱷᱤ ᱦᱩᱭᱩᱜᱼᱟᱭ ᱠᱚᱝᱜᱨᱮᱥ ᱯᱟᱨᱴᱤ ᱨᱤᱱᱤᱡ ᱥᱤᱮᱢ ᱠᱮᱱᱰᱤᱰᱮᱴ, ᱞᱟᱹᱭ ᱠᱮᱫᱟᱭ ᱩᱛᱛᱚᱨ ᱯᱨᱚᱫᱮᱥ ᱯᱨᱚᱵᱷᱟᱨᱤ ᱨᱟᱡᱮᱥ ᱛᱤᱣᱟᱨᱤ᱾ ᱫᱤᱞᱞᱤ ᱨᱮᱯ ᱠᱟᱱᱰ ᱨᱮ ᱵᱷᱤᱠᱴᱤᱢ ᱨᱮᱱ ᱚᱲᱟᱜ ᱦᱚᱲᱟᱜ ᱪᱤᱛᱟᱹᱨ ᱮ ᱯᱳᱥᱴ ᱟᱠᱟᱫᱟ ᱨᱟᱦᱩᱞ ᱜᱟᱱᱫᱷᱤ᱾ ᱚᱱᱟ ᱤᱫᱤ ᱠᱟᱛᱮ NCPCR Rahul Gandhi ᱱᱳᱴᱤᱥ ᱮ ᱡᱟᱹᱨᱤ ᱟᱠᱟᱫᱮᱭᱟ᱾ ᱚᱯᱳᱡᱤᱥᱚᱱ ᱯᱟᱨᱴᱤ ᱦᱚᱸ ᱚᱱᱟ ᱤᱫᱤ ᱠᱟᱛᱮ ᱵᱤᱨᱩᱫᱷ ᱠᱚ ᱥᱚᱫᱚᱨ ᱟᱠᱟᱫᱟ᱾ ᱫᱟᱜ ᱡᱟᱹᱲᱤ ᱟᱨ ᱰᱩᱵᱟᱹ ᱫᱟᱜ ᱛᱮ ᱮᱢᱯᱤ, ᱨᱟᱡᱚᱥᱛᱷᱟᱱ ᱟᱨ ᱵᱮᱝᱜᱚᱞ ᱨᱮᱱ ᱦᱚᱲ ᱟᱹᱰᱤ ᱮᱴᱠᱮᱴᱚᱬᱮ ᱨᱮ ᱢᱮᱱᱟᱜ ᱠᱚᱣᱟ᱾ ᱯᱤᱮᱢ ᱱᱚᱨᱮᱱᱫᱨᱚ ᱢᱳᱫᱤ ᱩᱱᱠᱩᱣᱟᱜ ᱫᱩᱠᱷᱟᱹᱞ ᱵᱮᱲᱟ ᱠᱷᱚᱱ ᱚᱣᱟᱨ ᱨᱮᱱᱟᱜ ᱠᱩᱨᱩᱢᱩᱴᱩ ᱨᱮ ᱢᱮᱱᱟᱭᱟ᱾ ᱥᱟᱶᱛᱮ ᱟᱨᱦᱚᱸ ᱡᱷᱚᱛᱚ ᱞᱮᱠᱟᱱᱟᱜ ᱜᱚᱲᱚ ᱮᱢ ᱨᱮᱱᱟᱜ ᱠᱟᱛᱷᱟᱭ ᱞᱟᱹᱭ ᱟᱠᱟᱫᱟ᱾ ᱪᱟᱹᱥᱤ ᱠᱚ 15 ᱟᱜᱚᱥᱴ ᱦᱤᱞᱳᱜ ᱢᱟᱱᱟᱣ ᱟᱠᱚ ᱠᱤᱥᱟᱱ ᱢᱚᱡᱽᱫᱩᱨ ᱥᱚᱝᱜᱨᱟᱢ ᱫᱤᱵᱚᱥ᱾ ᱫᱤᱥᱚᱢ ᱨᱮᱱᱟᱜ ᱟᱭᱢᱟ ᱴᱚᱴᱷᱟ ᱨᱮ ᱪᱟᱹᱥᱤ ᱠᱚ ᱚᱰᱚᱠᱟ ᱟᱠᱚᱣᱟᱜ ᱛᱤᱨᱟᱝᱜᱟ ᱨᱮᱞᱤ᱾ ᱯᱩᱨᱤ ᱡᱚᱜᱚᱱᱱᱟᱛᱷ ᱢᱚᱱᱫᱤᱨ ᱨᱮ ᱵᱚᱸᱜᱟ ᱵᱩᱨᱩ ᱞᱟᱹᱜᱤᱫ ᱛᱮ 16 ᱠᱷᱚᱱ 20 ᱟᱜᱚᱥᱴ ᱦᱟᱹᱵᱤᱡ ᱡᱷᱤᱡᱚᱜᱼᱟ ᱠᱟᱯᱟᱴ᱾ ᱢᱚᱱᱫᱤᱨ ᱨᱮ ᱵᱚᱞᱚ ᱞᱟᱹᱜᱤᱫ ᱫᱚᱨᱠᱟᱨᱚᱜᱼᱟ RT-PCR report. ᱫᱷᱟᱱᱵᱟᱫᱽ ᱡᱟᱡᱽ ᱩᱛᱛᱚᱢ ᱟᱱᱚᱱᱫ ᱜᱚᱡ ᱢᱟᱢᱞᱟ ᱨᱮ CBI case ᱮ ᱨᱮᱡᱤᱥᱴᱟᱨ ᱠᱮᱫᱟ᱾ 20 ᱜᱚᱴᱟᱝ ᱚᱯᱷᱤᱥᱟᱨᱥ ᱠᱚᱣᱟᱜ ᱛᱮᱭᱟᱨ ᱟᱠᱟᱱᱟ ᱥᱯᱮᱥᱟᱞ ᱴᱤᱢ᱾ ᱛᱮᱦᱮᱧ ᱯᱷᱚᱨᱮᱱᱥᱤᱠ ᱮᱠᱥᱯᱟᱨᱴ ᱴᱤᱢ ᱫᱷᱟᱱᱵᱟᱫᱽ ᱠᱚ ᱥᱮᱴᱮᱨ ᱫᱟᱲᱮᱭᱟᱜᱼᱟ᱾ ᱫᱤᱥᱚᱢ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 42,897 ᱜᱚᱴᱟᱝ ᱦᱚᱲ ᱟᱨ ᱜᱚᱡ ᱜᱩᱨ ᱟᱠᱟᱱᱟ ᱠᱚ 532 ᱜᱚᱴᱟᱝ ᱦᱚᱲ᱾ ᱠᱮᱨᱚᱞ ᱨᱮ ᱦᱚᱲ ᱠᱚ ᱠᱳᱨᱳᱱᱟ ᱟᱡᱟᱨ ᱨᱮᱭᱟᱜ ᱟᱹᱱ ᱟᱹᱨᱤ ᱴᱷᱤᱠ ᱥᱟᱺᱦᱤᱡ ᱵᱟᱝ ᱠᱚ ᱢᱟᱱᱟᱣ ᱵᱟᱛᱟᱣ ᱮᱫᱟ ᱟᱨ ᱚᱱᱟ ᱠᱷᱟᱹᱛᱤᱨ ᱠᱮᱨᱚᱞ ᱨᱮ ᱠᱳᱨᱳᱱᱟ ᱟᱡᱟᱨ ᱵᱟᱹᱲᱛᱤ ᱟᱠᱟ ᱜᱮ ᱢᱮᱱᱟᱜᱼᱟ᱾ ᱴᱳᱠᱤᱭᱳ ᱚᱞᱤᱢᱯᱤᱠ ᱛᱤᱨᱞᱟᱹ ᱵᱚᱠᱥᱤᱝ ᱨᱮ ᱵᱨᱳᱧᱡᱽ ᱢᱮᱰᱮᱞ ᱦᱟᱢᱮᱴ ᱠᱟᱛᱮ ᱛᱮᱭᱟᱨ ᱠᱮᱫᱟᱭ ᱱᱟᱜᱟᱢ ᱟᱥᱟᱢ ᱨᱮᱱ ᱞᱚᱵᱷᱞᱤᱱᱟ᱾ मैं मेरा मेडल देश के लिए डेडिकेट करना चाहती हूँ। देशवासी सबने मेरे लिए बहुत प्रे किया। सबके वजह से, मेरे आसाम के सभी लोगों ने मेरे लिए इतना प्रे किया और सबके वजह से, सबके प्रेयर के वजह से मैं मेडल ले पाई।